ᱥᱟᱱᱛᱟᱞᱤ ᱥᱟᱶᱦᱮᱫ ᱟᱠᱷᱲᱟ ᱨᱮ ᱞᱟᱹᱴᱩ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱡᱚᱦᱟᱨᱤᱧ ᱮᱢᱟᱣᱟᱯᱮ ᱠᱟᱱᱟ᱾ ᱛᱮᱦᱮᱧ ᱫᱚ ᱢᱟᱱᱚᱛᱟᱱ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱲ ᱞᱮᱜᱽ ᱟᱹᱨᱤ ᱨᱮᱭᱟᱜ ᱵᱷᱮᱫ ᱯᱩᱛᱷᱤ ᱠᱷᱚᱱ ᱟᱹᱞᱤᱧ, ᱟᱵᱮᱱ, ᱟᱯᱮ, ᱟᱞᱮ ᱟᱨ ᱟᱵᱚ, ᱱᱚᱣᱟ ᱠᱚ ᱥᱟᱹᱜᱟᱹᱭ ᱫᱚ ᱛᱤᱥ ᱠᱷᱚᱡ ᱮᱦᱚᱵ ᱮᱱᱟ, ᱚᱱᱟ ᱵᱟᱵᱚᱛ ᱵᱚᱱ ᱟᱸᱡᱚᱢᱟ᱾ ᱛᱤᱥ ᱥᱮᱫᱟᱭ ᱨᱮ ᱪᱚᱝ ᱢᱟᱹᱨᱰᱤ ᱟᱨ ᱦᱮᱢᱵᱨᱚᱢ ᱯᱟᱹᱨᱤᱥ ᱠᱚ ᱫᱚ ᱵᱟᱠᱚ ᱥᱩᱞᱩᱠᱚᱜ ᱠᱟᱱ ᱛᱟᱦᱮᱸ ᱠᱟᱱᱟ᱾ ᱢᱟᱹᱨᱰᱤ ᱠᱚ ᱫᱚ ᱦᱮᱢᱵᱨᱚᱢ ᱠᱚ ᱥᱚᱸᱜᱮ ᱵᱟᱠᱚ ᱯᱮᱲᱟᱜ ᱠᱟᱱ ᱛᱟᱦᱮᱸ ᱠᱟᱱᱟ ᱥᱮ ᱵᱟᱠᱚ ᱫᱩᱲᱩᱵ ᱛᱤᱸᱜᱩᱱ ᱠᱟᱱ ᱛᱟᱦᱮᱸ ᱠᱟᱱᱟ᱾ ᱟᱫᱚ ᱢᱤᱫᱴᱮᱱ ᱢᱟᱹᱨᱰᱤ ᱠᱩᱲᱤ ᱟᱨ ᱢᱤᱫᱴᱮᱱ ᱦᱮᱢᱵᱨᱚᱢ ᱠᱚᱲᱟ ᱫᱚ ᱠᱷᱩᱵ ᱠᱤᱱ ᱜᱟᱛᱮᱭᱮᱱᱟ᱾ ᱢᱤᱫ ᱡᱤᱣᱤ ᱢᱤᱫ ᱦᱚᱲᱢᱚ ᱠᱤᱱ ᱛᱟᱦᱮᱸᱭᱮᱱᱟ᱾ ᱚᱱᱠᱟᱜᱮ ᱢᱤᱫ ᱫᱤᱱ ᱫᱚ ᱜᱟᱛᱮᱜ ᱠᱤᱱ ᱢᱚᱝᱜᱚᱱ ᱟᱠᱟᱱ ᱛᱟᱦᱮᱸ ᱠᱟᱱᱟ᱾ ᱠᱩᱲᱤ ᱫᱚ ᱰᱷᱮᱨ ᱜᱷᱟᱹᱲᱤᱡ ᱵᱟᱭ ᱧᱮᱞᱚᱜ ᱠᱟᱱ ᱛᱮ ᱟᱯᱟᱛ ᱛᱮᱫ ᱢᱟᱹᱨᱰᱤ ᱦᱚᱲ ᱫᱚ ᱠᱩᱲᱤ ᱛᱟᱭ ᱥᱮᱸᱫᱽᱨᱟᱭ ᱩᱰᱩᱝᱮᱱᱟ᱾ ᱥᱮᱸᱫᱽᱨᱟ ᱥᱮᱸᱫᱽᱨᱟ ᱛᱮ ᱦᱮᱢᱵᱨᱚᱢ ᱠᱚᱲᱟ ᱫᱚ ᱩᱠᱩ ᱟᱠᱟᱱᱮ ᱧᱮᱞ ᱧᱟᱢ ᱠᱮᱫᱮᱭᱟ᱾ ᱡᱷᱟᱹᱞ ᱠᱷᱚᱱ ᱜᱮᱭᱮ ᱠᱩᱞᱤ ᱠᱮᱫᱮᱭᱟ, "ᱚᱠᱚᱭ ᱠᱟᱱᱟᱢ ᱦᱳ?" "ᱟᱹᱞᱤᱧ ᱜᱮ᱾ ᱟᱵᱮᱱ ᱫᱚ ᱚᱠᱚᱭ?" "ᱟᱢᱨᱮᱱ ᱦᱚᱯᱚᱱ ᱮᱨᱟ ᱟᱨ ᱤᱧ ᱟᱹᱞᱤᱧ᱾" ᱩᱱᱠᱤᱱ ᱠᱩᱲᱤ ᱟᱨ ᱠᱚᱲᱟ ᱫᱚ ᱢᱤᱫ ᱡᱤᱣᱤ ᱢᱤᱫ ᱦᱚᱲᱢᱚ ᱞᱮᱠᱟ ᱠᱤᱱ ᱛᱟᱦᱮᱸᱭᱮᱱ ᱛᱮ ᱵᱷᱮᱜᱟᱨ ᱵᱷᱮᱜᱟᱨ ᱫᱚᱠᱤᱱ ᱵᱟᱝ ᱠᱟᱱᱟ᱾ ᱚᱱᱟᱛᱮ ᱩᱱᱠᱤᱱ ᱫᱚ ᱚᱱᱮ ᱮᱦᱚᱵ ᱨᱮ ᱠᱚᱲᱟᱭ ᱢᱮᱱ ᱠᱮᱫ ᱞᱮᱠᱟ ᱟᱹᱞᱤᱧ ᱢᱮᱱ ᱛᱮᱜᱮ ᱦᱟᱱᱦᱟᱨ ᱦᱚᱧᱦᱟᱨ ᱥᱚᱸᱜᱮ ᱫᱚᱭ ᱜᱟᱞᱢᱟᱨᱟᱣᱟ᱾ ᱟᱡ ᱢᱚᱛᱚᱭ ᱛᱟᱦᱮᱱ ᱨᱮᱦᱚᱸ ᱡᱩᱨᱤ ᱛᱟᱭ ᱫᱚ ᱟᱡ ᱥᱚᱸᱜᱮ ᱡᱚᱲᱟᱣ ᱢᱮᱱᱟᱭᱟ ᱢᱮᱱᱛᱮ ᱵᱩᱡᱷᱟᱹᱣ ᱚᱪᱚᱭ ᱞᱟᱹᱜᱤᱫ ᱡᱩᱨᱤ ᱛᱟᱭ ᱧᱩᱢ ᱥᱮᱞᱮᱫ ᱠᱟᱛᱮ ᱟᱹᱞᱤᱧ ᱜᱮᱭᱮ ᱢᱮᱱᱟ᱾ ᱦᱟᱱᱦᱟᱨ ᱦᱚᱧᱦᱟᱨ ᱦᱚᱸ ᱡᱟᱶᱟᱭ ᱥᱮ ᱵᱟᱹᱦᱩ ᱠᱩᱲᱤ ᱫᱚ ᱟᱹᱠᱤᱱ ᱨᱮᱱ ᱜᱤᱫᱽᱨᱟᱹ ᱥᱚᱸᱜᱮ ᱢᱤᱫ ᱡᱤᱣᱤ ᱢᱤᱫ ᱦᱚᱲᱢᱚ ᱞᱮᱠᱟᱭ ᱛᱟᱦᱮᱱ ᱠᱟᱱᱛᱮ ᱵᱮᱱ ᱢᱮᱱ ᱠᱟᱛᱮ ᱜᱮᱠᱤᱱ ᱢᱮᱛᱟᱭᱟ᱾ ᱚᱱᱠᱟ ᱞᱮᱠᱟ ᱠᱩᱲᱤ ᱨᱮᱱ ᱟᱯᱟᱛ ᱴᱷᱮᱱ ᱠᱚᱲᱟ ᱫᱚ ᱡᱟᱶᱟᱭ ᱜᱚᱢᱠᱮ ᱢᱮᱱᱛᱮ ᱥᱚᱫᱚᱨ ᱚᱪᱚᱜᱼᱟ᱾ ᱤᱱᱟᱹ ᱛᱟᱭᱚᱢ ᱠᱚᱲᱟ ᱨᱮᱱ ᱟᱯᱟᱛ ᱦᱮᱢᱵᱨᱚᱢ ᱦᱚᱲ ᱫᱚ ᱟᱡ ᱨᱮᱱ ᱠᱚᱲᱟ ᱥᱮᱸᱫᱽᱨᱟᱭ ᱩᱰᱩᱠᱮᱱᱟ᱾ ᱟᱫᱚ ᱢᱟᱹᱨᱰᱤ ᱦᱚᱲᱮ ᱧᱟᱢ ᱠᱮᱫᱮᱭᱟ ᱟᱨ ᱡᱷᱟᱹᱞ ᱠᱷᱚᱱ ᱜᱮᱭᱮ ᱠᱩᱞᱤ ᱠᱮᱫᱮᱭᱟ, "ᱚᱠᱚᱭ ᱠᱟᱱᱟᱢ ᱦᱳ?" "ᱟᱞᱮ ᱜᱮ᱾ ᱟᱯᱮ ᱫᱚ ᱚᱠᱚᱭ?" "ᱟᱢᱨᱮᱱ ᱠᱚᱲᱟ, ᱤᱧᱨᱮᱱ ᱠᱩᱲᱤ ᱟᱨ ᱤᱧ, ᱟᱞᱮ᱾" ᱟᱫᱚ ᱢᱟᱹᱨᱰᱤ ᱦᱚᱲ ᱟᱨ ᱦᱮᱢᱵᱽᱨᱚᱢ ᱦᱚᱲ ᱵᱟᱱᱟ ᱦᱚᱲ ᱠᱤᱱ ᱧᱮᱞ ᱠᱮᱫᱟ, ᱟᱹᱠᱤᱱ ᱨᱮᱱ ᱜᱤᱫᱽᱨᱟᱹ ᱫᱚ ᱵᱟᱝ ᱥᱚᱞᱦᱚᱜ ᱯᱟᱹᱨᱤᱥ ᱨᱮᱱ ᱠᱟᱱ ᱨᱮᱦᱚᱸ ᱠᱤᱱ ᱢᱚᱡᱽ ᱜᱮ ᱢᱮᱱᱟᱜ ᱠᱤᱱᱟᱹ ᱟᱨ ᱢᱤᱫ ᱡᱤᱣᱤ ᱢᱤᱫ ᱦᱚᱲᱢᱚ ᱠᱤᱱ ᱛᱟᱦᱮᱸ ᱠᱟᱱᱟ᱾ ᱮᱸᱰᱮᱠᱷᱟᱱ ᱟᱠᱚ ᱛᱟᱞᱟᱨᱮ ᱵᱟᱝ ᱥᱚᱞᱦᱚᱜ ᱨᱮᱭᱟᱜ ᱫᱚ ᱪᱮᱫ ᱦᱚᱸ ᱵᱟᱹᱱᱩᱜᱼᱟ᱾ ᱮᱱᱮ ᱟᱫᱚ ᱢᱟᱹᱨᱰᱤ ᱦᱚᱲ ᱫᱚ ᱦᱮᱢᱵᱽᱨᱚᱢ ᱠᱚ ᱥᱚᱸᱜᱮ ᱯᱮᱲᱟᱜ ᱠᱚ ᱮᱦᱚᱵ ᱮᱱᱟ᱾ ᱢᱮᱱ ᱠᱮᱫᱟ ᱠᱚ, "ᱱᱩᱱ ᱫᱤᱱ ᱱᱩᱱ ᱠᱟᱞ ᱫᱚ ᱵᱮᱱᱮ ᱵᱟᱹᱭᱨᱤ ᱵᱚᱱ ᱛᱟᱦᱮᱸ ᱠᱟᱱᱟ᱾ ᱵᱟᱝ ᱵᱚᱱ ᱫᱩᱲᱩᱵ ᱛᱤᱸᱜᱩᱱ ᱠᱟᱱ ᱛᱟᱦᱮᱸ ᱠᱟᱱᱟ᱾ ᱱᱤᱛᱚᱜ ᱫᱚ ᱵᱮᱱᱮ ᱵᱟᱹᱭᱨᱤ ᱫᱚ ᱪᱟᱵᱟᱭᱮᱱ ᱛᱟᱵᱚᱱᱟ᱾" ᱩᱱ ᱠᱷᱚᱱ ᱜᱮ ᱠᱚᱲᱟ ᱨᱮᱱ ᱟᱯᱟᱛ ᱥᱚᱸᱜᱮ ᱟᱡ ᱨᱮᱱ ᱦᱚᱯᱚᱱ ᱮᱨᱟ, ᱡᱟᱶᱟᱭ ᱜᱚᱢᱠᱮ ᱟᱨ ᱟᱡ ᱠᱚ ᱛᱟᱦᱮᱸ ᱠᱟᱱᱛᱮ ᱟᱨ ᱠᱚᱲᱟ ᱨᱮᱱ ᱟᱯᱟᱛ ᱦᱚᱸ ᱟᱡ ᱨᱮᱱ ᱠᱚᱲᱟ ᱥᱚᱸᱜᱮ ᱵᱟᱹᱦᱩ ᱠᱩᱲᱤ ᱟᱨ ᱵᱟᱹᱦᱩ ᱠᱩᱲᱤ ᱨᱮᱱ ᱟᱯᱟᱛ ᱛᱟᱠᱚᱭ ᱧᱮᱞ ᱠᱚᱛᱮ ᱵᱟᱞᱟᱭᱟ ᱫᱚ ᱟᱞᱮ ᱟᱨ ᱟᱯᱮ ᱠᱟᱛᱷᱟ ᱵᱮᱣᱦᱟᱨ ᱠᱚ ᱮᱦᱚᱵ ᱮᱱᱟ᱾ ᱟᱨᱦᱚᱸ ᱠᱚ ᱢᱮᱱ ᱠᱮᱫᱟ, "ᱱᱤᱛ ᱫᱚ ᱵᱮᱱᱮ ᱵᱟᱹᱭᱨᱤ ᱫᱚᱵᱚᱱ ᱵᱟᱝ ᱠᱟᱱᱟ᱾ ᱢᱤᱫ ᱦᱚᱲᱢᱚ ᱢᱤᱫ ᱡᱤᱣᱤ ᱠᱟᱱᱟᱵᱚ, ᱚᱱᱟᱛᱮ ᱮᱥᱠᱟᱨ ᱫᱚᱵᱚᱱ ᱵᱟᱝ ᱠᱟᱱᱟ, ᱵᱤᱥᱠᱚᱢ ᱟᱵᱚ ᱠᱟᱱᱟᱵᱚ᱾" ᱠᱩᱲᱤ ᱨᱮᱱ ᱟᱯᱟᱛᱮ ᱢᱮᱱᱟ, "ᱟᱞᱮ ᱢᱚᱛᱚᱞᱮ ᱛᱟᱦᱮᱸ ᱠᱟᱱᱟ, ᱢᱮᱱᱠᱷᱟᱱ ᱯᱮ ᱟᱛᱟᱝ ᱠᱮᱫ ᱞᱮᱛᱮ ᱱᱤᱛ ᱫᱚᱵᱚ ᱟᱵᱚ ᱠᱟᱱᱟ᱾" ᱟᱹᱞᱤᱧ, ᱟᱵᱮᱱ, ᱟᱯᱮ, ᱟᱞᱮ ᱟᱨ ᱟᱵᱚ, ᱱᱚᱣᱟ ᱠᱚ ᱥᱟᱹᱜᱟᱹᱭ ᱛᱤᱥ ᱠᱷᱚᱡ ᱮᱦᱚᱵ ᱮᱱᱟ? ᱱᱚᱣᱟ ᱵᱟᱵᱚᱛ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱟᱨ ᱢᱤᱫ ᱫᱚᱢ ᱡᱚᱦᱟᱨ, ᱟᱭᱢᱟ ᱥᱟᱨᱦᱟᱣ᱾